ᱪᱮᱫ ᱯᱮ ᱢᱮᱱᱫᱟ? ᱢᱮᱛᱟᱭᱟᱵᱚᱱ ᱴᱷᱤᱠᱟᱹᱫᱟᱨ, 3 ᱦᱟᱯᱛᱟ ᱠᱷᱟᱱ ᱡᱚᱢ ᱠᱮᱭᱟ ᱵᱚᱱ᱾ ᱦᱮᱸ ᱢᱟ, ᱟᱨ ᱠᱷᱟᱡ ᱵᱤᱪᱟᱹᱨ ᱛᱟᱵᱚᱱ ᱢᱮ᱾ ᱴᱷᱤᱠ ᱜᱮᱭᱟ, ᱮᱸᱰᱮ ᱠᱷᱟᱱ ᱞᱟᱹᱭᱟᱭ ᱠᱟᱱᱟ᱾ ᱟᱡ ᱮ ᱞᱮᱵᱲᱟᱣᱟ ᱟᱨ ᱟᱵᱚᱭᱮ ᱰᱷᱟᱝ ᱵᱟᱲᱟ ᱵᱚᱱᱟᱭ᱾ ᱛᱤᱦᱤᱧ ᱢᱟ ᱫᱚ ᱦᱟᱯᱛᱟ ᱠᱟᱱ, ᱩᱱᱠᱩ ᱥᱟᱱᱟᱢ ᱦᱚᱲ ᱠᱚ ᱢᱮᱱᱫᱟ ᱛᱤᱦᱤᱧ ᱫᱚ ᱵᱚᱞᱮ ᱡᱮᱞ ᱵᱚᱱ ᱡᱚᱢᱟ, ᱤᱧ ᱛᱮᱫ ᱜᱮ ᱵᱟᱹᱧ ᱢᱮᱱᱫᱟ᱾ ᱥᱟᱱᱟᱢ ᱦᱚᱲ ᱠᱚ ᱢᱮᱱᱫᱟ, ᱦᱮᱸ? ᱟᱢ ᱛᱮᱫ ᱜᱮᱢ ᱢᱮᱱᱫᱟ ᱵᱟᱝ ᱫᱚ? ᱮᱲᱮ ᱠᱷᱟᱡ ᱟᱹᱜᱽᱞᱟᱹ ᱦᱟᱯᱛᱟ ᱜᱮ ᱛᱟᱦᱮᱸ ᱦᱚᱪᱚ, ᱱᱚᱣᱟ ᱦᱟᱯᱛᱟ ᱫᱚ ᱠᱮᱱᱥᱟᱞ᱾ ᱟᱢᱟᱜ ᱨᱚᱲ ᱜᱮᱧ ᱟᱸᱡᱚᱢ ᱮᱫᱟ᱾ ᱫᱮᱱ ᱭᱳ, ᱥᱤᱢ ᱤᱞ ᱛᱟᱹᱱᱤᱡ ᱦᱮᱱᱟᱜ ᱠᱷᱟᱡ ᱡᱚᱢ ᱠᱟᱹᱧ ᱚᱱᱟᱜᱮ ᱱᱚᱣᱟ ᱦᱟᱯᱛᱟ ᱫᱚ᱾ ᱟᱢ ᱫᱚ ᱵᱟᱢ ᱠᱟᱹᱢᱤᱭᱟ ᱵᱮᱥ ᱛᱮ᱾ ᱦᱚᱦᱚᱣᱟᱭ ᱢᱮᱥᱮ ᱦᱟᱹᱱᱤ ᱟᱢᱨᱮᱱ ᱜᱟᱛᱮ, ᱦᱚᱦᱚᱣᱟᱭ ᱢᱮᱥᱮ᱾ ᱦᱚᱦᱚᱣᱟᱢ ᱠᱟᱱᱟ ᱴᱷᱤᱠᱟᱹᱫᱟᱨ ᱪᱮᱫ ᱪᱚᱝ᱾ ᱟᱵᱮᱱ ᱫᱚ ᱵᱮᱥ ᱛᱮ ᱵᱟᱵᱮᱱ ᱠᱟᱹᱢᱤᱭᱟ᱾ ᱦᱟᱱᱠᱩᱣᱟᱜ ᱤᱡ ᱛᱮ ᱩᱢᱩᱜ ᱵᱮᱱ, ᱛᱟᱵ ᱵᱮᱥ ᱛᱮᱵᱮᱱ ᱠᱟᱹᱢᱤᱭᱟ ᱟᱵᱮᱱ ᱫᱚ᱾ ᱮᱴᱟᱜ ᱦᱚᱲ ᱨᱮᱱ ᱜᱤᱫᱽᱨᱟᱹ ᱫᱚ ᱥᱟᱵᱩᱱ ᱛᱮ, ᱥᱮᱢᱯᱩ ᱛᱮ, ᱞᱟᱠᱥ ᱛᱮ, ᱰᱤᱴᱚᱞ ᱛᱮᱠᱚ ᱰᱟᱹᱵᱽᱨᱟᱹᱜᱼᱟ᱾ ᱟᱹᱞᱤᱧ ᱫᱚ ᱮᱴᱟᱜ ᱦᱚᱲᱟᱜ ᱤᱡ ᱛᱮ᱾ ᱴᱷᱤᱠ ᱜᱮᱭᱟ ᱴᱷᱤᱠᱟᱹᱫᱟᱨ ᱡᱤ᱾ ᱫᱮᱞᱟᱭᱟ ᱯᱚᱸᱫᱟ, ᱮᱱ ᱨᱮᱦᱚᱸ ᱞᱟᱝ ᱠᱩᱞᱤ ᱠᱟᱠᱚᱣᱟ᱾ ᱟᱪᱪᱷᱟ, ᱚᱠᱟ ᱨᱮᱯᱮ ᱤᱡ ᱫᱟ? ᱟᱯᱮᱭᱟᱜ ᱤᱡ ᱛᱮᱞᱤᱧ ᱩᱢᱩᱜ ᱞᱟᱹᱜᱤᱫ᱾ ᱪᱷᱤ, ᱪᱮᱫ ᱠᱚᱠᱤᱱ ᱨᱚᱲ ᱫᱟ? ᱠᱟᱹᱢᱤ ᱨᱮᱭᱟᱜ ᱰᱷᱚᱝ ᱵᱟᱝ᱾